ᱵᱚᱞᱚᱜ ᱠᱟᱱᱟᱭ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱫᱤᱱ ᱞᱮᱠᱟᱜᱮ ᱛᱮᱦᱮᱧ ᱦᱚᱸ ᱥᱮᱛᱟᱜ ᱯᱟᱹᱞᱤ ᱱᱤᱛᱚᱜ ᱵᱟᱡᱟᱜ ᱠᱟᱱ ᱛᱟᱵᱚᱱᱟ 6:30, 6:30 ᱥᱮᱫ ᱠᱷᱚᱱᱟᱜ ᱜᱮ ᱵᱞᱚᱜ ᱮᱛᱚᱦᱚᱵ ᱦᱩᱭ ᱟᱠᱟᱱᱟ᱾ ᱛᱮᱦᱮᱧ ᱫᱚ ᱵᱷᱟᱹᱭ ᱟᱞᱮ ᱱᱚᱰᱮᱱᱟᱜ ᱯᱩᱨᱟᱹ ᱮᱠᱫᱚᱢ ᱨᱚᱢᱡᱷᱚᱢ ᱠᱷᱩᱱᱴᱟᱹᱣ ᱴᱟᱺᱰᱤ ᱠᱟᱱ ᱛᱟᱞᱮᱭᱟ, ᱠᱷᱩᱱᱴᱟᱹᱣ ᱦᱩᱭᱩᱜ ᱛᱟᱞᱮᱭᱟ᱾ ᱟᱨ ᱠᱷᱩᱱᱴᱟᱹᱣ ᱨᱮ ᱟᱯᱮ ᱥᱟᱱᱟᱢ ᱠᱚᱜᱮ ᱱᱮᱣᱛᱟ ᱛᱟᱦᱮᱱ ᱠᱟᱱᱟ᱾ ᱛᱮᱦᱮᱧ ᱵᱷᱤᱛᱤᱨ ᱨᱮ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ᱾ ᱜᱟᱯᱟ ᱫᱚ ᱦᱟᱸᱜ ᱢᱮᱱᱟᱜ ᱛᱟᱞᱮᱭᱟ ᱯᱚᱨᱚᱵᱽ ᱮᱱᱮᱡ᱾ ᱟᱨ ᱛᱮᱦᱮᱧ ᱦᱚᱸᱜᱼᱚᱭ ᱥᱮᱛᱟᱜ ᱯᱟᱹᱞᱤ ᱫᱚ ᱢᱟᱹᱭᱤᱠ ᱵᱟᱠᱚ ᱟᱲᱟᱜ ᱠᱟᱫᱟ, ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱟᱹᱰᱤ ᱥᱚᱠᱛᱚ ᱥᱟᱺᱦᱤᱡ ᱢᱟᱹᱭᱤᱠ ᱠᱚᱠᱚ ᱟᱲᱟᱜ ᱛᱟᱵᱚᱱᱟ᱾ ᱟᱨ ᱚᱲᱟᱜ ᱠᱚᱨᱮᱱᱟᱜ ᱫᱨᱤᱥᱥᱚ ᱠᱚᱫᱚ, ᱟᱨ ᱱᱩᱭ ᱫᱚ ᱥᱮᱛᱟᱜ ᱯᱟᱭᱟᱨ ᱨᱮ ᱫᱟᱹᱛᱟᱹᱱᱤ ᱨᱟᱵᱟᱝ ᱨᱟᱵᱟᱝ ᱠᱟᱹᱴᱤᱡ ᱵᱟᱹᱲᱛᱤ ᱧᱩᱨ ᱟᱠᱟᱫ ᱛᱮ ᱥᱳᱭᱮᱴᱟᱨ ᱠᱚᱞᱮ ᱦᱚᱨᱚᱜ ᱠᱟᱣᱫᱮᱭᱟ᱾ ᱫᱟᱹᱛᱟᱹᱱᱤ ᱵᱟᱭ ᱫᱟᱹᱛᱟᱹᱱᱤ ᱦᱚᱫᱚᱜ ᱠᱟᱱᱟ᱾ ᱱᱚᱜᱼᱚᱭ ᱥᱮᱛᱟᱜ ᱨᱮ ᱦᱟᱸᱜ ᱮᱭ ᱫᱟᱹᱛᱟᱹᱱᱤ ᱟᱠᱚ, ᱫᱟᱹᱛᱟᱹᱱᱤ ᱟᱠᱚ, ᱫᱟᱹᱛᱟᱹᱱᱤ ᱟᱠᱚ, ᱫᱟᱹᱛᱟᱹᱱᱤ ᱟᱠᱚ᱾ ᱛᱷᱩᱭ ᱢᱟ, ᱛᱷᱩᱭ ᱢᱟ᱾ ᱦᱮᱸ, ᱟᱨ ᱦᱚᱞᱟ ᱢᱮᱨᱚᱢ ᱜᱷᱟᱥ ᱞᱮ ᱤᱨ ᱟᱹᱜᱩ ᱠᱟᱜ ᱠᱚᱣᱟ, ᱱᱩᱠᱩ ᱢᱟ ᱜᱷᱟᱥ ᱜᱮ ᱵᱟᱠᱚ ᱡᱚᱢ ᱞᱟᱹᱜᱤᱫᱚᱜ ᱠᱟᱱᱟ᱾ ᱵᱩᱥᱟᱹᱜ ᱠᱚᱦᱚᱸ ᱠᱟᱹᱴᱤᱡ ᱨᱮᱭᱟᱲ ᱨᱮᱭᱟᱲᱮᱫ ᱠᱚᱣᱟ, ᱟᱨ ᱱᱚᱜᱼᱚᱭ ᱜᱷᱟᱥ ᱜᱮ ᱵᱟᱠᱚ ᱡᱚᱢ ᱞᱟᱹᱜᱤᱫᱚᱜ ᱠᱟᱱᱟ᱾ ᱱᱩᱠᱩ ᱟᱹᱛᱤᱧ ᱜᱷᱟᱥ ᱜᱮ ᱵᱷᱟᱜᱮ ᱠᱚ ᱡᱚᱢᱟ ᱠᱚ, ᱱᱚᱜᱼᱚᱭ ᱠᱟᱹᱴᱤᱡ ᱠᱟᱹᱴᱤᱡ ᱞᱮ ᱮᱢ ᱟᱠᱟᱫ ᱠᱚᱣᱟ᱾ ᱛᱚ ᱠᱚᱭᱴᱟᱜ ᱢᱮᱨᱚᱢ ᱦᱚᱸ ᱵᱟᱠᱚ ᱡᱚᱢ ᱫᱟᱠᱚ᱾ ᱮᱴᱟᱜ ᱦᱚᱲ ᱨᱮᱱ ᱢᱮᱨᱚᱢ ᱠᱚᱫᱚ ᱟᱹᱰᱤ ᱥᱚᱠᱛᱚ ᱠᱚ ᱡᱚᱢᱟ ᱠᱚ, ᱱᱩᱠᱩ ᱢᱟ ᱡᱚᱢ ᱜᱮ ᱵᱟᱠᱚ ᱡᱚᱢ ᱫᱟᱠᱚ᱾ ᱠᱚᱭᱚᱜᱟᱜ ᱠᱟᱱᱟ ᱠᱚ, ᱟᱨ ᱯᱟᱹᱨᱠᱟᱹᱣ ᱞᱮᱠᱚ ᱠᱷᱟᱱ ᱱᱩᱠᱩ ᱡᱚᱢ ᱠᱮᱭᱟ ᱠᱚ, ᱛᱚ ᱡᱚᱢ ᱜᱮ ᱵᱟᱠᱚ ᱡᱚᱢ ᱫᱟᱠᱚ᱾ ᱚᱲᱟᱜ ᱠᱚᱫᱚ ᱱᱚᱜᱼᱚ ᱱᱚᱝᱠᱟ ᱞᱮ ᱥᱟᱯᱷᱟ ᱟᱠᱟᱫᱟ, ᱫᱚᱢᱮ ᱵᱷᱟᱜᱮ ᱫᱚ ᱵᱟᱝ, ᱠᱟᱹᱴᱤᱡ ᱠᱟᱹᱴᱤᱡ ᱞᱮ ᱥᱟᱯᱷᱟ ᱠᱟᱣᱫᱟ᱾ ᱛᱮᱦᱮᱧ ᱫᱚ ᱠᱟᱹᱴᱤᱡ ᱯᱷᱟᱭᱱᱟᱞ ᱤᱧ ᱩᱫᱩᱜ ᱟᱵᱚᱱ ᱠᱟᱱᱟ᱾ ᱟᱨ ᱫᱟᱠᱟ ᱠᱚᱫᱚ ᱮᱠᱷᱚᱱᱳ ᱟᱹᱣᱨᱤ ᱞᱮ ᱪᱚᱸᱫᱟᱭᱟ ᱦᱟᱸᱜ᱾ ᱱᱚᱰᱮ ᱯᱩᱨᱟᱹ ᱪᱩᱞᱦᱟᱹ ᱠᱚᱦᱚᱸ ᱟᱹᱣᱨᱤ ᱜᱩᱨᱤᱡᱚᱜᱼᱟ᱾ ᱛᱮᱦᱮᱧ ᱫᱚ ᱵᱮᱲᱟ ᱫᱷᱟᱨᱟ ᱧᱚᱜ ᱜᱮᱞᱮ ᱵᱮᱨᱮᱫ ᱟᱠᱟᱱᱟ ᱦᱟᱸᱜ᱾ ᱟᱨ ᱱᱚᱣᱟ ᱠᱚ ᱜᱩᱨᱤᱡ ᱵᱟᱹᱠᱤ ᱢᱮᱱᱟᱜ ᱜᱮᱭᱟ, ᱟᱨ ᱚᱱᱟ ᱠᱚᱫᱚ ᱥᱟᱯᱷᱟ ᱯᱚᱨᱤᱥᱠᱟᱨ ᱠᱚᱫᱚ ᱦᱩᱭ ᱟᱠᱟᱱᱟ᱾ ᱟᱨ ᱛᱮᱦᱮᱧ ᱫᱚ ᱨᱟᱪᱟ ᱠᱚᱦᱚᱸ ᱱᱚᱣᱟ ᱠᱚᱨᱮ ᱜᱩᱨᱤᱡ ᱦᱩᱭ ᱟᱠᱟᱱᱟ ᱠᱤᱪᱷᱩ, ᱟᱨ ᱟᱹᱰᱤᱜᱟᱱ ᱠᱟᱹᱢᱤ ᱢᱮᱱᱟᱜ ᱜᱮᱭᱟ ᱦᱟᱸᱜ, ᱠᱷᱩᱪᱨᱟᱹ ᱠᱟᱹᱢᱤ ᱠᱚᱦᱚᱸ ᱢᱮᱱᱟᱜ ᱜᱮᱭᱟ᱾ ᱱᱚᱣᱟ ᱛᱟᱞᱟᱨᱮ ᱠᱟᱹᱴᱤᱡ ᱚᱱᱛᱮ ᱤᱭᱟᱹ ᱵᱚᱱ ᱪᱟᱞᱟᱣ ᱦᱮᱡ ᱞᱮᱱ ᱜᱮ, ᱰᱟᱹᱦᱤ ᱥᱮᱱᱟᱜ ᱞᱩᱠ ᱠᱟᱹᱴᱤᱡ ᱵᱚᱱ ᱧᱮᱞ ᱟᱹᱜᱩᱭᱟ, ᱡᱟᱦᱟᱸ ᱴᱷᱮᱱ ᱯᱨᱳᱜᱨᱟᱢ ᱠᱚ ᱦᱩᱭ ᱞᱟᱹᱜᱤᱫᱚᱜᱼᱟ ᱟᱨ ᱠᱷᱩᱱᱴᱟᱹᱣ ᱠᱚ ᱴᱟᱺᱰᱤ ᱠᱚ ᱦᱩᱭ ᱞᱟᱹᱜᱤᱫᱚᱜᱼᱟ, ᱚᱱᱛᱮᱱᱟᱜ ᱠᱟᱹᱴᱤᱡ ᱵᱚᱱ ᱧᱮᱞ ᱟᱹᱜᱩᱭᱟ᱾ ᱥᱮᱛᱟᱜ ᱨᱮᱭᱟᱜ ᱪᱮᱫ ᱞᱮᱠᱟ ᱫᱨᱤᱥᱥᱚ ᱢᱮᱱᱟᱜᱼᱟ, ᱛᱤᱱᱟᱹᱜ ᱴᱟ ᱠᱚ ᱯᱷᱤᱴᱤᱝ ᱠᱮᱫᱟ ᱥᱮ ᱟᱹᱣᱨᱤ ᱠᱚ ᱯᱷᱤᱴᱤᱝ ᱟᱠᱚ, ᱚᱱᱛᱮ ᱠᱟᱹᱴᱤᱡ ᱵᱚᱱ ᱧᱮᱞ ᱟᱹᱜᱩ ᱞᱮᱜᱮ᱾ ᱪᱚᱞ, ᱱᱚᱰᱮ ᱡᱟᱦᱟᱸ ᱯᱮᱱᱰᱮᱞ ᱰᱮᱠᱳᱨᱮᱴᱟᱨ ᱢᱮᱱ ᱯᱩᱨᱟᱹᱴᱟ ᱜᱮ ᱢᱮᱱᱟᱜ ᱠᱚᱜᱮᱭᱟ, ᱡᱟᱹᱯᱤᱫ ᱠᱷᱚᱱᱟᱜ ᱮᱠᱷᱚᱱ ᱦᱚᱸ ᱟᱹᱣᱨᱤ ᱠᱚ ᱵᱮᱨᱮᱫ ᱟᱠᱚ᱾ ᱟᱹᱰᱤ ᱧᱤᱫᱟᱹ ᱫᱷᱟᱹᱨᱤᱡ ᱜᱮᱠᱚ ᱠᱟᱹᱢᱤ ᱠᱟᱫᱟ ᱠᱚ᱾ ᱟᱨ ᱱᱤᱛᱚᱜ ᱨᱮᱭᱟᱜ ᱫᱨᱤᱥᱥᱚ ᱠᱚᱫᱚ ᱱᱚᱜᱼᱚ ᱱᱚᱝᱠᱟᱱ ᱛᱟᱵᱚᱱᱟ, ᱯᱩᱨᱟᱹᱴᱟ ᱜᱮ ᱯᱷᱟᱸᱠᱟ ᱪᱟᱵᱟ᱾ ᱫᱚᱠᱟᱱ ᱫᱟᱹᱱᱤ ᱠᱚ ᱦᱟᱱᱮ ᱦᱟᱱᱛᱮ ᱨᱮ ᱢᱮᱱᱟᱜᱼᱟ, ᱠᱤᱪᱷᱩ ᱵᱟᱹᱭᱥᱟᱹᱣ ᱠᱟᱱᱟ, ᱚᱱᱟ ᱠᱚᱨᱮ ᱠᱚ ᱯᱷᱤᱴᱤᱝ ᱮᱫ ᱜᱮᱭᱟ ᱠᱚ᱾ ᱟᱨᱦᱚᱸ ᱱᱚᱣᱟ ᱥᱟᱭᱤᱰ ᱛᱮᱫᱚ ᱢᱤᱫ ᱵᱟᱨ ᱟᱹᱣᱨᱤ ᱦᱤᱡᱩᱜᱼᱟ᱾ ᱦᱟᱱᱟ ᱫᱷᱟᱨᱮ ᱦᱚᱸ ᱠᱚᱢᱤᱴᱤ ᱫᱚᱠᱟᱱ ᱡᱟᱦᱟᱸ ᱠᱟᱱᱟ, ᱚᱱᱮ ᱯᱮᱱᱰᱮᱞ ᱨᱮᱜᱮ ᱢᱮᱱᱟᱜ ᱜᱮᱭᱟ᱾ ᱟᱞᱚ ᱠᱚᱦᱚᱸ ᱱᱤᱛ ᱫᱷᱟᱹᱵᱤᱡ ᱛᱮ ᱟᱹᱣᱨᱤ ᱠᱚ ᱤᱬᱤᱡᱟᱠᱚ ᱦᱟᱸᱜ᱾ ᱟᱨ ᱱᱚᱰᱮ ᱯᱩᱨᱟᱹ ᱥᱚᱨᱚᱧᱡᱟᱢ ᱴᱳᱴᱟᱞᱤ ᱜᱮ ᱱᱚᱰᱮ ᱢᱮᱱᱟᱜ ᱜᱮᱭᱟ ᱦᱟᱸᱜ ᱠᱷᱟᱡ᱾ ᱟᱨ ᱥᱴᱮᱡᱽ ᱦᱚᱸ ᱠᱚᱢᱯᱞᱤᱴ ᱞᱮᱠᱟ ᱜᱚᱫ ᱟᱠᱟᱱᱟ, ᱯᱩᱨᱟᱹᱴᱟ ᱟᱹᱣᱨᱤ ᱠᱚᱢᱯᱞᱤᱴᱚᱜᱼᱟ᱾ ᱟᱹᱰᱤ ᱜᱟᱱ ᱠᱟᱹᱢᱤ ᱱᱤᱛ ᱫᱷᱟᱹᱵᱤᱡ ᱛᱮ ᱢᱮᱱᱟᱜ ᱜᱮᱭᱟ ᱦᱟᱸᱜ ᱠᱷᱟᱡ᱾ ᱟᱫᱷᱟ ᱵᱮᱫᱽᱨᱟ ᱛᱮᱦᱮᱧ ᱛᱮ ᱦᱟᱸᱜ ᱠᱚᱢᱯᱞᱤᱴᱚᱜᱼᱟ, ᱟᱨ ᱛᱮᱦᱮᱧ ᱜᱮ ᱦᱟᱸᱜ ᱠᱷᱟᱡ ᱠᱷᱩᱱᱴᱟᱹᱣ ᱢᱮᱱᱟᱜᱼᱟ᱾ ᱟᱨ ᱱᱚᱣᱟ ᱰᱟᱹᱦᱤ ᱨᱮᱜᱮ ᱦᱟᱸᱜ ᱠᱷᱟᱡ ᱠᱚ ᱯᱩᱨᱟᱹ ᱱᱚᱣᱟ ᱱᱤᱱ ᱢᱟᱨᱟᱝ ᱜᱨᱟᱣᱩᱱᱰ ᱨᱮᱜᱮ ᱦᱟᱸᱜ ᱠᱷᱟᱡ ᱠᱚ ᱰᱟᱝᱨᱟ ᱠᱚᱫᱚ ᱦᱟᱸᱜ ᱠᱷᱟᱡ ᱠᱚ ᱛᱚᱞᱚᱜ ᱟᱠᱚ, ᱱᱚᱰᱮ ᱜᱮ ᱦᱟᱸᱜ ᱠᱷᱟᱡ ᱠᱷᱩᱱᱴᱟᱹᱣ ᱦᱩᱭᱩᱜᱼᱟ᱾ ᱜᱚᱴᱟ ᱥᱮᱫ ᱠᱷᱚᱱᱟᱜ ᱠᱚ ᱦᱤᱡᱩᱜ ᱟᱠᱚ ᱪᱟᱨᱦᱟᱣ ᱠᱚᱲᱟ ᱠᱚᱦᱚᱸ᱾ ᱟᱹᱰᱤ ᱡᱟᱹᱥᱛᱤ ᱜᱮᱠᱚ ᱛᱟᱦᱮᱱᱟᱠᱚ ᱦᱟᱸᱜ ᱠᱷᱟᱡ ᱵᱚᱱ ᱛᱟᱦᱮᱱᱟ, ᱟᱵᱚ ᱦᱚᱸ ᱵᱞᱚᱜ ᱨᱮᱵᱚᱱ ᱛᱟᱦᱮᱱ ᱜᱮᱭᱟ ᱦᱟᱸᱜ᱾ ᱟᱨ ᱱᱤᱛᱚᱜᱟᱜ ᱫᱨᱤᱥᱥᱚ ᱠᱚᱫᱚ ᱱᱚᱝᱠᱟ ᱧᱮᱞ ᱛᱟᱵᱚᱱ ᱯᱮ, ᱜᱟᱯᱟ ᱢᱟ ᱟᱹᱰᱤ ᱢᱟᱨᱟᱝ ᱯᱨᱳᱜᱨᱟᱢ ᱮᱨᱮᱧᱡᱽᱢᱮᱱᱴ ᱢᱮᱱᱟᱜᱼᱟ, ᱯᱚᱨᱚᱵᱽ ᱮᱱᱮᱡ ᱠᱷᱚᱱᱟᱜ ᱟᱨ ᱧᱤᱫᱟᱹ ᱱᱟᱭᱤᱴ ᱯᱨᱳᱜᱨᱟᱢ ᱠᱚᱦᱚᱸ ᱢᱮᱱᱟᱜ ᱜᱮᱭᱟ᱾ ᱥᱟᱲᱯᱟ ᱮᱱᱮᱡ ᱠᱷᱚᱱᱟᱜ, ᱯᱚᱨᱚᱵᱽ ᱮᱱᱮᱡ ᱠᱷᱚᱱᱟᱜ ᱥᱤᱧ ᱵᱮᱲᱟ ᱨᱮ ᱛᱟᱦᱮᱱ ᱠᱟᱱᱟ᱾ ᱟᱨ ᱱᱤᱛᱚᱜ ᱯᱮ ᱧᱮᱞ ᱮᱫᱟ ᱯᱩᱨᱟᱹᱴᱟ ᱜᱮ ᱯᱷᱟᱸᱠᱟ ᱜᱮᱭᱟ᱾ ᱧᱮᱞ ᱫᱚᱦᱚ ᱠᱟᱜ ᱯᱮ ᱛᱤᱱᱟᱹᱜ ᱢᱟᱨᱟᱝ ᱰᱟᱹᱦᱤ ᱠᱟᱱ ᱛᱟᱞᱮᱭᱟ ᱦᱟᱸᱜ, ᱜᱨᱟᱣᱩᱱᱰ ᱠᱟᱱ ᱛᱟᱞᱮᱭᱟ᱾ ᱧᱮᱞ ᱛᱟᱞᱮ ᱯᱮ, ᱱᱚᱰᱮ ᱜᱮ ᱦᱟᱸᱜ ᱟᱹᱰᱤ ᱨᱚᱠᱚᱢᱟᱜ ᱠᱷᱮᱞᱳᱰ ᱦᱮᱯᱨᱟᱣ, ᱦᱟᱱᱟ ᱫᱷᱟᱨᱮ ᱢᱟ ᱥᱠᱩᱞ ᱢᱮᱱᱟᱜ ᱜᱮᱭᱟ ᱦᱟᱱᱛᱮ ᱨᱮ᱾ ᱚᱱᱛᱮ ᱫᱚ ᱵᱟᱵᱚ ᱪᱟᱜ ᱠᱟᱱᱟ ᱦᱟᱸᱜ ᱠᱷᱟᱡ, ᱚᱱᱮ ᱥᱠᱩᱞ ᱢᱮᱱᱟᱜᱼᱟ ᱟᱨ ᱚᱸᱰᱮ ᱠᱚᱢᱤᱴᱤᱭᱟᱜ ᱫᱚᱠᱟᱱ ᱢᱮᱱᱟᱜ ᱛᱟᱞᱮᱭᱟ᱾ ᱟᱨ ᱱᱚᱣᱟ ᱫᱷᱟᱨᱮ ᱛᱮ ᱫᱚᱠᱟᱱ ᱠᱚᱦᱚᱸ ᱥᱟᱨᱮ ᱥᱟᱨ ᱵᱟᱹᱭᱥᱟᱹᱣ ᱠᱟᱱᱟ ᱦᱟᱸᱜ, ᱟᱨᱦᱚᱸ ᱛᱮᱦᱮᱧ ᱦᱚᱸ ᱵᱟᱹᱭᱥᱟᱹᱜᱼᱟ ᱦᱟᱸᱜ ᱠᱷᱟᱡ ᱯᱩᱨᱟᱹᱴᱟ ᱜᱮ᱾ ᱟᱨ ᱥᱴᱮᱡᱽ ᱨᱮᱱᱟᱜ ᱠᱟᱹᱢᱤ ᱠᱚᱫᱚ ᱯᱨᱟᱭ ᱦᱟᱨᱟᱦᱟᱹᱨᱤ ᱜᱚᱫ ᱟᱠᱟᱱ ᱛᱟᱵᱚᱱᱟ, ᱠᱚᱢᱯᱞᱤᱴ ᱞᱮᱠᱟ ᱜᱚᱫ ᱟᱠᱟᱱᱟ᱾ ᱱᱚᱜᱼᱚ ᱱᱚᱝᱠᱟᱱᱟᱜ ᱫᱨᱤᱥᱥᱚ ᱛᱟᱵᱚᱱ ᱛᱮᱦᱮᱧᱟᱜ ᱞᱮᱠᱟ ᱛᱮᱫᱚ᱾ ᱟᱨ ᱱᱚᱰᱮ ᱢᱟ ᱰᱮᱠᱳᱨᱮᱴᱟᱨ ᱨᱮᱱᱟᱜ ᱥᱟᱱᱟᱢ ᱡᱚᱱᱛᱨᱚ ᱠᱚ ᱢᱮᱱᱟᱜᱼᱟ, ᱪᱮᱭᱟᱨ ᱴᱮᱵᱤᱞ ᱠᱚ ᱢᱮᱱᱟᱜ ᱜᱮᱭᱟ ᱦᱟᱸᱜ᱾ ᱱᱚᱣᱟ ᱠᱚ ᱦᱟᱱᱛᱮ ᱨᱮ ᱟᱨᱦᱚᱸ ᱵᱟᱹᱭᱥᱟᱹᱜ ᱜᱮᱭᱟ, ᱦᱟᱱᱛᱮ ᱨᱮᱦᱚᱸ ᱦᱟᱱᱟ ᱦᱟᱱᱛᱮ ᱵᱚ ᱪᱟᱣ ᱞᱮᱱᱠᱷᱟᱱ ᱚᱱᱟ ᱥᱚᱡᱷᱮ ᱚᱱᱮ ᱰᱟᱦᱟᱨ ᱪᱟᱞᱟᱣ ᱟᱠᱟᱱ ᱚᱱᱮ ᱚᱱᱟ ᱥᱚᱡᱷᱮ ᱦᱟᱱᱛᱮ ᱵᱚ ᱪᱟᱣ ᱞᱮᱱᱠᱷᱟᱱ ᱦᱟᱱᱛᱮ ᱟᱨᱦᱚᱸ ᱟᱹᱰᱤᱜᱟᱱ ᱢᱮᱱᱟᱜ ᱜᱮᱭᱟ᱾ ᱦᱟᱱᱛᱮ ᱢᱟ ᱵᱟᱵᱚᱱ ᱩᱫᱩᱜ ᱠᱟᱫᱟ ᱦᱟᱸᱜ ᱠᱷᱟᱡ ᱛᱟᱨᱟᱥᱤᱧ ᱵᱮᱲᱟ ᱦᱟᱸᱜ ᱦᱟᱱᱛᱮ ᱛᱮᱵᱚ ᱵᱚᱞᱚ ᱦᱤᱡᱩᱜᱼᱟ᱾ ᱜᱮᱴ ᱟᱹᱣᱨᱤ ᱠᱚ ᱵᱮᱱᱟᱣ ᱨᱮᱰᱤᱭᱟᱠᱚ, ᱜᱮᱴ ᱢᱤᱫᱴᱟᱝ ᱵᱮᱱᱟᱜᱼᱟ, ᱟᱹᱰᱤ ᱱᱟᱯᱟᱭ ᱜᱮᱴ ᱢᱮᱱᱟᱜᱼᱟ, ᱡᱷᱚᱛᱚ ᱠᱷᱚᱱᱟᱜ ᱟᱠᱚᱨᱥᱚᱱᱤᱭᱚ ᱜᱮᱴ ᱢᱮᱱᱟᱜᱼᱟ ᱦᱟᱸᱜ ᱠᱷᱟᱡ ᱵᱮᱱᱟᱣ ᱟᱠᱚ, ᱚᱱᱟ ᱦᱟᱸᱜ ᱵᱚ ᱧᱮᱞᱟ ᱵᱚ᱾ ᱟᱨ ᱱᱤᱛᱚᱜ ᱫᱚ ᱱᱤᱱᱟᱹᱜ ᱫᱷᱟᱹᱨᱤᱡ ᱜᱮᱵᱚ ᱧᱮᱞ ᱞᱮᱜᱮ ᱦᱟᱸᱜ ᱛᱟᱨᱟᱥᱤᱧ᱾ ᱟᱨ ᱱᱤᱛᱚᱜ ᱫᱚ ᱰᱟᱹᱦᱤ ᱥᱮᱫ ᱠᱷᱚᱱᱟᱜ ᱯᱩᱨᱟᱹ ᱵᱚ ᱨᱩᱣᱟᱹᱲ ᱦᱮᱡ ᱟᱠᱟᱱᱟ, ᱚᱲᱟᱜ ᱛᱮᱵᱚ ᱪᱟᱞᱟᱣ ᱞᱮᱱ ᱜᱮ ᱦᱟᱸᱜ᱾ ᱟᱨᱦᱚᱸ ᱚᱲᱟᱜ ᱨᱮᱭᱟᱜ ᱟᱹᱰᱤ ᱜᱟᱱ ᱜᱮ ᱠᱟᱹᱢᱤ ᱢᱮᱱᱟᱜᱼᱟ ᱦᱟᱸᱜ ᱠᱷᱟᱡ᱾ ᱛᱮᱦᱮᱧ ᱢᱟ ᱯᱮᱲᱟ ᱯᱟᱹᱲᱦᱟᱹ ᱠᱚ ᱦᱤᱡᱩᱜᱼᱟ, ᱟᱹᱰᱤ ᱡᱟᱹᱥᱛᱤ ᱥᱟᱺᱦᱤᱡ ᱜᱮ ᱯᱮᱲᱟ ᱯᱟᱹᱲᱦᱟᱹ ᱠᱚ ᱦᱤᱡᱩᱜᱼᱟ ᱠᱚ᱾ ᱟᱨ ᱚᱱᱟ ᱵᱟᱵᱚᱫ ᱛᱮ ᱦᱟᱸᱜ ᱢᱟᱨᱠᱮᱴ ᱥᱮᱫ ᱠᱟᱹᱴᱤᱡ ᱪᱟᱞᱟᱣ ᱦᱩᱭᱩᱜ ᱛᱟᱵᱚᱱᱟ, ᱚᱱᱛᱮ ᱠᱷᱚᱱ ᱠᱤᱪᱷᱩ ᱟᱱᱟᱡᱽ ᱥᱚᱵᱽᱡᱤ ᱵᱟᱡᱟᱨ ᱠᱚ ᱠᱚᱨᱟᱣ ᱟᱹᱜᱩ ᱦᱩᱭᱩᱜᱼᱟ ᱦᱟᱸᱜ ᱠᱷᱟᱡ᱾ ᱱᱤᱛᱚᱜ ᱪᱟᱣ ᱠᱟᱛᱮᱫ, ᱱᱤᱛᱚᱜ ᱟᱨ ᱠᱟᱹᱴᱤᱡ ᱵᱮᱲᱟ ᱠᱟᱛᱮᱫ ᱪᱟᱣ ᱦᱩᱭᱩᱜᱼᱟ᱾ ᱱᱤᱛᱚᱜ ᱫᱚᱠᱚ ᱵᱟᱹᱭᱥᱟᱹᱣ ᱫᱟ ᱦᱟᱸᱜ ᱫᱚᱠᱟᱱ ᱫᱟᱹᱱᱤ ᱠᱚ ᱫᱩᱲᱩᱵ ᱞᱟᱹᱜᱤᱫ᱾ ᱛᱚ ᱟᱨ ᱠᱟᱹᱴᱤᱡ ᱵᱮᱲᱟ ᱠᱟᱛᱮᱫ ᱵᱚ ᱪᱟᱞᱟᱜᱼᱟ᱾ ᱟᱨ ᱚᱲᱟᱜ ᱠᱚᱨᱮᱱᱟᱜ ᱞᱟᱛᱟ ᱠᱚᱫᱚ ᱦᱚᱸᱜᱼᱚ ᱱᱚᱝᱠᱟ ᱜᱮᱡ ᱜᱩᱨᱤᱡ ᱠᱚ ᱠᱟᱹᱢᱤ ᱱᱚᱰᱮ ᱠᱟᱹᱴᱤᱡ ᱧᱩᱛ ᱫᱷᱟᱨᱟ ᱜᱮ ᱛᱟᱵᱚᱱᱟ, ᱱᱚᱰᱮ ᱠᱟᱹᱢᱤᱭᱮᱫ ᱛᱟᱵᱚᱱᱟᱭ ᱱᱚᱛᱮ ᱠᱷᱚᱱᱟᱜ᱾ ᱜᱮᱡ ᱜᱩᱨᱤᱡ ᱠᱟᱹᱢᱤ ᱠᱚᱫᱚ ᱟᱹᱰᱤ ᱥᱚᱠᱛᱚ ᱫᱷᱟᱨᱟ ᱜᱮ ᱪᱟᱹᱞᱩ ᱟᱠᱟᱱ ᱛᱟᱵᱚᱱᱟ᱾ ᱟᱨ ᱦᱚᱸᱜᱼᱚᱭ ᱱᱚᱛᱮ ᱠᱷᱚᱱᱟᱜ ᱮ ᱜᱮᱡ ᱜᱩᱨᱤᱡ ᱟᱹᱜᱩᱭᱮᱫᱟᱭ, ᱦᱚᱸᱜᱼᱚᱭ ᱵᱷᱤᱛᱟᱹᱨ ᱥᱮᱫ ᱠᱷᱚᱱᱟᱜ ᱜᱮᱡ ᱜᱩᱨᱤᱡ ᱟᱹᱜᱩᱭᱮᱫᱟᱭ᱾ ᱵᱟᱭᱨᱮ ᱠᱚᱫᱚ ᱟᱹᱰᱤᱴᱟ ᱜᱮ ᱵᱟᱹᱠᱤ ᱢᱮᱱᱟᱜ ᱜᱮᱭᱟ, ᱨᱟᱪᱟ ᱠᱚᱦᱚᱸ ᱟᱹᱰᱤᱴᱟ ᱜᱮ ᱵᱟᱹᱠᱤ ᱢᱮᱱᱟᱜ ᱜᱮᱭᱟ᱾ ᱛᱮᱦᱮᱧ ᱫᱚ ᱦᱟᱸᱜ ᱱᱚᱣᱟ ᱠᱚᱜᱮ ᱜᱮᱡ ᱜᱩᱨᱤᱡ ᱟᱨ ᱵᱟᱹᱴᱤ ᱛᱷᱟᱹᱨᱤ ᱠᱚ ᱥᱟᱯᱷᱟ, ᱞᱚᱴᱟ ᱠᱚ ᱥᱟᱯᱷᱟ ᱵᱟᱝ, ᱞᱚᱴᱟ ᱠᱚ ᱥᱟᱯᱷᱟ, ᱜᱟᱥᱟᱣ ᱥᱟᱯᱷᱟ, ᱫᱚᱦᱚ ᱨᱮᱢᱟ ᱦᱟᱱᱟ ᱜᱟᱥᱟ ᱞᱚᱴᱟ ᱠᱚᱢᱟ ᱫᱚᱦᱚ ᱨᱮᱜᱮ ᱢᱮᱱᱟᱜᱼᱟ, ᱯᱮᱲᱟ ᱯᱟᱹᱲᱦᱟᱹ ᱠᱚ ᱦᱤᱡᱩᱜ ᱟᱠᱚ, ᱚᱱᱟ ᱠᱚ ᱜᱟᱥᱟᱣ ᱥᱟᱯᱷᱟ ᱦᱩᱭᱩᱜ ᱛᱟᱭᱟ᱾ ᱟᱹᱰᱤ ᱜᱟᱱ ᱠᱷᱩᱪᱨᱟᱹ ᱠᱟᱹᱢᱤ ᱠᱚ ᱢᱮᱱᱟᱜᱼᱟ ᱠᱷᱟᱡ, ᱚᱱᱟ ᱛᱟᱞᱟ ᱠᱷᱚᱱᱟᱜ ᱜᱮ ᱟᱨᱦᱚᱸ ᱛᱤᱠᱤᱱ ᱞᱮᱱᱠᱷᱟᱱ ᱜᱮ ᱠᱷᱟᱡ ᱠᱷᱩᱱᱴᱟᱹᱣ ᱧᱮᱞ ᱵᱚ ᱪᱟᱞᱟᱜ ᱟᱵᱚ᱾ ᱟᱨ ᱤᱧ ᱢᱟ ᱱᱤᱛᱚᱜ ᱫᱚ ᱯᱩᱨᱟᱹ ᱢᱟᱨᱠᱮᱴ ᱥᱮᱫ ᱤᱧ ᱩᱰᱩᱠ ᱪᱟᱞᱟᱜ ᱛᱟᱵᱚᱱᱟ, ᱥᱚᱵᱽᱡᱤ ᱢᱟᱨᱠᱮᱴ ᱠᱟᱹᱴᱤᱡ ᱟᱹᱜᱩ ᱦᱩᱭᱩᱜᱼᱟ᱾ ᱯᱮᱲᱟ ᱯᱟᱹᱲᱦᱟᱹ ᱠᱚ ᱦᱤᱡᱩᱜ ᱟᱠᱚ ᱦᱟᱸᱜ, ᱟᱹᱰᱤ ᱜᱟᱱ ᱜᱮᱠᱚ ᱦᱤᱡᱩᱜ ᱟᱠᱚ ᱦᱟᱸᱜ, ᱠᱷᱟᱡ ᱠᱚ ᱞᱟᱹᱭ ᱠᱟᱫᱟ ᱛᱤᱱᱟᱹᱜ ᱜᱟᱱ ᱠᱚ ᱦᱤᱡᱩᱜ ᱠᱟᱱᱟ᱾ ᱛᱮᱦᱮᱧ ᱫᱚ ᱠᱚᱢ ᱧᱚᱜ ᱜᱮ ᱦᱟᱸᱜ ᱵᱟᱡᱟᱨ ᱟᱹᱜᱩ ᱦᱩᱭᱩᱜᱼᱟ, ᱜᱟᱯᱟ ᱥᱮᱫ ᱛᱮ ᱧᱮᱞ ᱦᱩᱭᱩᱜᱼᱟ, ᱜᱟᱯᱟ ᱟᱨᱦᱚᱸ ᱵᱟᱡᱟᱨ ᱦᱩᱭᱩᱜᱼᱟ᱾ ᱴᱟᱴᱠᱟ ᱴᱟᱴᱠᱟ ᱜᱮ ᱵᱷᱟᱜᱮᱭᱟ ᱦᱟᱸᱜ ᱠᱷᱟᱡ᱾ ᱟᱨ ᱱᱤᱛᱚᱜ ᱫᱚ ᱤᱧ ᱫᱚ ᱯᱩᱨᱟᱹᱧ ᱩᱰᱩᱠ ᱪᱟᱜ ᱛᱟᱵᱚᱱᱟ ᱦᱟᱸᱜ, ᱪᱚᱞᱚ᱾ ᱟᱨ ᱱᱚᱛᱮ ᱨᱮ ᱥᱮᱛᱟᱜ ᱱᱚᱜᱼᱚᱭ ᱠᱟᱹᱴᱤᱡ ᱪᱟ ᱫᱚᱠᱟᱱ ᱨᱮ ᱛᱤᱸᱜᱩ ᱦᱩᱭ ᱠᱟᱱᱟ ᱦᱟᱸᱜ, ᱢᱟᱨᱠᱮᱴ ᱪᱟᱞᱟᱣ ᱪᱟᱞᱟᱣ ᱛᱮᱜᱮ ᱦᱟᱸᱜ᱾ ᱥᱮᱛᱟᱜ ᱨᱮᱱᱟᱜ ᱠᱩᱣᱟᱹᱥᱟ ᱠᱚᱫᱚ ᱮᱠᱷᱚᱱᱳ ᱯᱩᱨᱟᱹᱴᱟ ᱜᱮ ᱟᱹᱣᱨᱤ ᱠᱟᱴᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱩᱣᱟᱹᱥᱟ ᱯᱩᱨᱟᱹᱴᱟ ᱜᱮ ᱟᱹᱣᱨᱤ ᱠᱟᱴᱟᱜᱼᱟ, ᱮᱠᱷᱚᱱᱳ ᱠᱩᱣᱟᱹᱥᱟ ᱢᱮᱱᱟᱜ ᱜᱮᱭᱟ᱾ ᱟᱨ ᱚᱱᱠᱟ ᱥᱮᱛᱟᱜ ᱥᱮᱛᱟᱜ ᱜᱮ ᱦᱟᱸᱜ ᱤᱧ ᱩᱰᱩᱠ ᱠᱟᱱ ᱛᱟᱵᱚᱱᱟ᱾ ᱟᱨ ᱱᱚᱰᱮ ᱟᱹᱰᱤ ᱜᱟᱱ ᱟᱞᱮ ᱟᱛᱳ ᱨᱮᱱ ᱠᱚᱢᱤᱴᱤ ᱠᱚᱲᱟ ᱠᱚ ᱟᱹᱪᱩᱨ ᱵᱟᱲᱟᱜ ᱠᱟᱱᱟ ᱠᱚ, ᱪᱮᱫ ᱠᱚᱠᱚ ᱜᱟᱞᱢᱟᱨᱟᱜ ᱠᱟᱱᱟ, ᱠᱟᱹᱴᱤᱡ ᱪᱮᱫᱠᱟ ᱠᱚ ᱞᱟᱡᱟᱜᱼᱟ ᱥᱮ ᱪᱤᱠᱟᱹᱜ ᱟᱠᱚ᱾ ᱱᱚᱰᱮ ᱡᱷᱚᱛᱚ ᱟᱞᱮ ᱨᱮᱱ ᱠᱷᱩᱱᱴᱟᱹᱣ ᱠᱚᱢᱤᱴᱤ ᱠᱚᱲᱟ ᱠᱚ ᱢᱮᱱᱟᱜ ᱠᱚ ᱛᱟᱞᱮᱭᱟ, ᱟᱹᱰᱤ ᱱᱟᱯᱟᱭ ᱱᱟᱯᱟᱭ ᱦᱟᱸᱜ ᱠᱷᱟᱡ ᱤᱭᱟᱹ ᱠᱚ ᱩᱰᱩᱠᱚᱜ ᱛᱟᱞᱮᱭᱟ᱾ ᱦᱮᱸ, ᱟᱨ ᱡᱷᱚᱛᱚ ᱠᱚ ᱞᱟᱡᱟᱜ ᱠᱟᱱᱟ ᱠᱚ᱾ ᱟᱨ ᱱᱚᱰᱮ ᱠᱟᱹᱴᱤᱡ ᱪᱟ ᱫᱚᱠᱟᱱ ᱢᱮᱱᱟᱜᱼᱟ, ᱪᱟ ᱧᱩᱭ ᱛᱮ ᱟᱨ ᱥᱚᱵᱽᱡᱤ ᱢᱟᱨᱠᱮᱴ ᱥᱮᱫ ᱤᱧ ᱪᱟᱜ ᱛᱟᱵᱚᱱᱟ᱾ ᱟᱪᱪᱷᱟ, ᱵᱟᱹᱧ ᱠᱚᱨᱟᱣ ᱫᱟ, ᱵᱟᱹᱧ ᱠᱚᱨᱟᱣ ᱫᱟ, ᱴᱷᱤᱠ ᱜᱮᱭᱟ, ᱤᱧ ᱜᱤᱧ ᱠᱮᱢᱨᱟᱜ ᱠᱟᱱᱟ ᱤᱧ᱾ ᱱᱚᱰᱮ ᱪᱟ ᱫᱚᱠᱟᱱ ᱠᱟᱹᱴᱤᱡ ᱢᱮᱱᱟᱜᱼᱟ, ᱪᱟ ᱠᱚᱵᱚ ᱧᱩᱭ ᱛᱮ, ᱥᱚᱵᱽᱡᱤ ᱠᱮᱴᱮᱡ ᱠᱚᱲᱟ ᱪᱟ ᱠᱚᱠᱚ ᱧᱩᱭᱮᱫ ᱛᱟᱞᱮᱭᱟ᱾ ᱠᱚᱢ ᱧᱚᱜ ᱜᱤᱧ ᱫᱮᱠᱷᱟᱣ ᱠᱚᱣᱟ ᱱᱤᱛᱚᱜ ᱫᱚ ᱦᱟᱸᱜ ᱠᱷᱟᱡ᱾ ᱪᱟ ᱫᱚᱠᱟᱱ ᱠᱚ ᱵᱟᱹᱭᱥᱟᱹᱣ ᱟᱠᱟᱫ ᱛᱟᱞᱮᱭᱟ ᱱᱚᱣᱟ ᱫᱷᱟᱨᱮ, ᱚᱱᱮ ᱛᱟᱭᱱᱚᱢ ᱫᱷᱟᱨᱮ ᱢᱮᱱᱟᱜ ᱠᱚᱣᱟ ᱠᱚᱲᱟ ᱠᱚ, ᱚᱸᱰᱮ ᱠᱚ ᱧᱩ ᱵᱟᱲᱟᱭᱟᱠᱚ᱾ ᱟᱨ ᱠᱩᱣᱟᱹᱥᱟ ᱫᱚ ᱵᱷᱟᱹᱭ ᱮᱠᱷᱚᱱᱳ ᱵᱟᱭ ᱠᱟᱴᱟᱣ ᱠᱟᱱᱟ, ᱦᱟᱱᱮᱧ ᱞᱟᱹᱭ ᱠᱮᱫ ᱞᱮᱠᱟ᱾ ᱟᱨ ᱥᱮᱛᱟᱜ ᱥᱮᱛᱟᱜ ᱪᱟ ᱧᱩ ᱠᱟᱛᱮ ᱦᱟᱸᱜ ᱠᱷᱟᱡ ᱚᱰᱚᱠ ᱪᱟᱞᱟᱣ ᱦᱩᱭᱩᱜ ᱛᱟᱵᱚᱱᱟ᱾ ᱫᱚᱢᱮ ᱫᱚ ᱵᱟᱝ ᱥᱟᱺᱜᱤᱧᱟ ᱦᱟᱸᱜ, ᱟᱨ ᱠᱤᱪᱷᱩ 2 ᱠᱤᱞᱳᱢᱤᱴᱟᱨ ᱞᱮᱠᱟ ᱪᱟᱞᱟᱣ ᱠᱟᱛᱮ ᱦᱟᱸᱜ ᱥᱚᱵᱽᱡᱤ ᱢᱟᱨᱠᱮᱴ ᱴᱟᱜ ᱠᱚᱨᱟᱣ ᱟᱹᱜᱩ ᱦᱩᱭᱩᱜ ᱛᱟᱵᱚᱱᱟ᱾ ᱚᱲᱟᱜ ᱨᱮ ᱪᱮᱫ ᱦᱚᱸ ᱵᱟᱝ ᱡᱚᱢ ᱦᱩᱭ ᱞᱮᱱᱟ, ᱚᱱᱟ ᱠᱷᱟᱹᱛᱤᱨ ᱛᱮ ᱠᱟᱹᱴᱤᱡ ᱪᱟ ᱠᱟᱹᱴᱤᱡ ᱧᱩ ᱦᱩᱭᱩᱜ ᱠᱟᱱᱟ᱾ ᱟᱹᱞᱩ, ᱯᱩᱨᱟᱹᱭ, ᱯᱮᱸᱭᱟᱡᱽ ᱠᱚᱧ ᱦᱟᱛᱟᱣ ᱠᱟᱫᱟ ᱟᱨ ᱱᱚᱰᱮ ᱞᱟᱹᱰᱩ ᱠᱟᱹᱴᱤᱡ ᱤᱧ ᱦᱟᱛᱟᱣ ᱠᱟᱫᱟ᱾ ᱟᱨ ᱩᱱᱠᱩ ᱵᱟᱹᱵᱩ ᱢᱮᱱᱟᱭᱟ᱾ ᱫᱚᱦᱚ ᱠᱟᱜ ᱢᱮ, ᱫᱚᱦᱚ ᱠᱟᱜ ᱢᱮ᱾ ᱟᱨ ᱪᱮᱫ ᱮᱢ ᱩᱛᱩᱭᱟ ᱢᱮᱱᱛᱮᱢ ᱤᱭᱟᱹ? ᱛᱟᱦᱚᱞᱮ ᱜᱷᱚᱱᱴᱚ ᱠᱟᱜ ᱢᱮ ᱰᱤᱢ᱾ ᱫᱮ, ᱱᱚᱣᱟ ᱫᱚᱠᱚ ᱡᱚᱢᱟ ᱛᱚ? ᱵᱟᱢ ᱡᱚᱢᱟ? ᱟᱹᱞᱩ ᱥᱤᱸᱜᱟᱹᱲᱟ ᱠᱟᱱ ᱫᱚ᱾ ᱛᱚ ᱜᱟᱛᱮ ᱠᱚ, ᱱᱤᱛᱚᱜ ᱫᱚ ᱯᱩᱨᱟᱹ ᱰᱟᱹᱦᱤᱴᱟᱜ ᱵᱚᱱ ᱧᱮᱞ ᱟᱹᱜᱩᱭᱟ᱾ ᱱᱤᱛᱚᱜ ᱫᱚ ᱟᱹᱰᱤ ᱠᱤᱪᱷᱩ ᱛᱮᱠᱚ ᱥᱟᱡᱟᱣ ᱠᱟᱫᱟ, ᱠᱷᱩᱱᱴᱤ ᱦᱚᱸᱠᱚ ᱵᱤᱫ ᱩᱛᱟᱹᱨ ᱟᱠᱟᱫᱟ ᱠᱚ᱾ ᱛᱟᱨᱯᱚᱨ ᱦᱩᱭᱩᱜ ᱠᱟᱱᱟ ᱫᱚᱠᱟᱱ ᱫᱟᱹᱱᱤ ᱠᱚᱦᱚᱸ ᱟᱹᱰᱤᱴᱟ ᱜᱮ ᱵᱟᱹᱭᱥᱟᱹᱣ ᱠᱟᱱᱟ᱾ ᱵᱟᱭᱨᱮ ᱠᱷᱚᱱᱟᱜ ᱫᱚ ᱮᱛᱚ ᱢᱟᱭᱤᱠ ᱥᱟᱣᱩᱱᱰ ᱠᱚ ᱟᱲᱟᱜ ᱠᱟᱫᱟ ᱥᱮ ᱵᱟᱝ, ᱟᱹᱰᱤ ᱢᱟᱨᱟᱛᱛᱚᱠ ᱥᱟᱣᱩᱱᱰ ᱠᱚ ᱟᱲᱟᱜ ᱠᱟᱫᱟ᱾ ᱤᱧᱟᱹᱜ ᱯᱷᱮᱥ ᱯᱮ ᱧᱮᱧᱟᱢ ᱫᱟᱲᱮᱭᱟᱜ ᱠᱟᱱᱟ ᱥᱮ ᱵᱟᱝ? ᱪᱚᱞᱚ ᱛᱟᱦᱚᱞᱮ ᱚᱱᱟ ᱜᱮᱵᱚᱱ ᱧᱮᱞ ᱟᱹᱜᱩᱣᱟᱜ ᱜᱮ᱾ ᱱᱤᱛᱚᱜ ᱵᱟᱡᱟᱜ ᱠᱟᱱᱟ 2:30 ᱞᱮᱠᱟ ᱥᱟᱰᱮ ᱠᱟᱱᱟ, 2:30 ᱞᱮᱠᱟ ᱥᱟᱰᱮ ᱜᱚᱫ ᱟᱠᱟᱱᱟ᱾ ᱟᱨ ᱱᱤᱛᱚᱜ ᱯᱩᱨᱟᱹ ᱠᱷᱩᱱᱴᱤ ᱠᱚ ᱯᱩᱨᱟᱹ ᱠᱚ ᱨᱮᱰᱤ ᱩᱛᱟᱹᱨ ᱠᱟᱫᱟ, ᱫᱚᱠᱟᱱ ᱫᱟᱹᱱᱤ ᱠᱚᱦᱚᱸ ᱯᱩᱨᱟᱹᱴᱟ ᱠᱚ ᱵᱟᱹᱭᱥᱟᱹᱣ ᱩᱛᱟᱹᱨ ᱠᱟᱫᱟ ᱦᱟᱸᱜ᱾ ᱛᱮᱦᱮᱧ ᱫᱚ ᱦᱳᱭ ᱟᱹᱰᱤ ᱡᱷᱟᱠ ᱡᱷᱚᱢᱚᱠ ᱥᱟᱺᱦᱤᱡ ᱦᱩᱭᱩᱜ᱾ ᱟᱨ ᱱᱤᱛᱚᱜ ᱫᱚ ᱥᱤᱢ ᱛᱩᱯᱩᱫ ᱴᱟᱺᱰᱤ ᱥᱮᱫ ᱵᱚᱱ ᱧᱮᱞ ᱤᱫᱤᱭᱟᱵᱚᱱ, ᱚᱱᱠᱟ ᱛᱮᱵᱚᱱ ᱪᱟᱞᱟᱣ ᱩᱛᱟᱹᱨᱚᱜᱼᱟ᱾ ᱦᱟᱱᱟ ᱫᱷᱟᱨᱮ ᱠᱷᱚᱱ ᱰᱟᱝᱨᱟ ᱠᱷᱩᱱᱴᱟᱹᱣ ᱠᱚᱦᱚᱸ ᱮᱛᱚᱦᱚᱵ ᱟᱠᱟᱱᱟ, ᱚᱱᱛᱮ ᱦᱚᱸᱵᱚᱱ ᱪᱟᱞᱟᱣ ᱤᱫᱤᱜᱼᱟ᱾ ᱪᱚᱞᱚ ᱛᱟᱦᱚᱞᱮ᱾ ᱟᱨ ᱵᱤᱴᱤ ᱛᱟᱠᱚ ᱫᱚ ᱦᱟᱸᱜ ᱛᱟᱭᱱᱚᱢ ᱛᱮᱠᱚ ᱦᱤᱡᱩᱜ ᱠᱷᱟᱹᱛᱤᱨ ᱤᱧ ᱫᱚᱧ ᱞᱟᱦᱟᱭᱮᱱ ᱛᱟᱵᱚᱱᱟ, ᱪᱮᱫᱟᱜ ᱥᱮ ᱞᱟᱭᱤᱴ, ᱥᱮᱨᱢᱟ, ᱥᱤᱧ ᱪᱟᱸᱫᱳ ᱢᱮᱱᱟᱭᱟ, ᱚᱱᱟ ᱞᱟᱦᱟᱨᱮ ᱱᱚᱣᱟ ᱟᱵᱚ ᱵᱞᱚᱜ ᱥᱩᱴ ᱦᱩᱭᱩᱜ ᱛᱟᱵᱚᱱᱟ, ᱫᱮᱨᱤ ᱜᱚᱫ ᱟᱠᱟᱱᱟ ᱟᱹᱰᱤ ᱟᱛᱟᱢ ᱜᱮ᱾ ᱪᱚᱞᱚ, ᱱᱚᱣᱟ ᱫᱚ ᱥᱤᱢ ᱛᱩᱯᱩᱫ ᱟᱠᱷᱲᱟ ᱠᱟᱱᱟ᱾ ᱮᱱᱟᱝ ᱢᱟ ᱟᱹᱰᱤ ᱠᱚᱢ ᱦᱚᱲ ᱠᱚ ᱛᱟᱦᱮᱸ ᱠᱟᱱᱟ, ᱱᱤᱛᱚᱜ ᱫᱚ ᱟᱹᱰᱤ ᱡᱟᱹᱥᱛᱤ ᱥᱟᱺᱦᱤᱡ᱾ ᱟᱨ ᱱᱚᱰᱮ ᱢᱤᱫ ᱴᱷᱮᱱ ᱪᱟᱣ ᱦᱩᱭ ᱞᱮᱱ ᱜᱮ, ᱠᱟᱰᱟ ᱫᱚᱢᱮ ᱨᱚᱜ ᱫᱟᱭ ᱪᱮᱛᱟ, ᱧᱮᱞ ᱦᱩᱭ ᱞᱮᱱ ᱜᱮ᱾ ᱦᱮᱸ, ᱦᱮᱸ, ᱦᱮᱸ᱾ ᱱᱟᱰᱮᱱᱤᱡ ᱡᱷᱚᱛᱚ ᱠᱷᱚᱱᱟᱜ ᱟᱨᱦᱚᱸ ᱟᱠᱚᱨᱥᱚᱱᱮ ᱨᱚᱜ ᱮᱫᱟᱭ ᱠᱟᱰᱟ᱾ ᱩᱱᱤ ᱵᱚᱱ ᱧᱮᱞ᱾ ᱮᱭ, ᱥᱚᱨᱚᱜ ᱯᱮᱭᱟ, ᱪᱮᱫᱟᱜ ᱯᱮ, ᱥᱚᱨᱚᱜ ᱯᱮ, ᱥᱚᱨᱚᱜ ᱯᱮ᱾